ᱪᱮᱞᱮᱭᱟ? ᱦᱮᱸ? ᱫᱟᱫᱩ ᱫᱟ᱾ ᱦᱮᱸ᱾ ᱭᱟ, ᱩᱱᱤ ᱠᱩᱲᱤ ᱫᱚ ᱮᱲᱮ ᱠᱮᱫ ᱢᱮᱭᱟ ᱪᱮᱫᱟ? ᱮᱲᱮ ᱠᱤᱫᱤᱧᱟ? ᱦᱳᱭ᱾ ᱭᱟ, ᱵᱟᱭ ᱮᱲᱮᱧᱟ ᱤᱧ ᱫᱚ᱾ ᱤᱧ ᱫᱚ ᱵᱟᱭ ᱮᱲᱮᱧᱟ ᱛᱤᱥ ᱨᱮ᱾ ᱴᱟᱭᱤᱢ ᱧᱮᱞᱮᱫ ᱟᱢ ᱛᱚ ᱛᱤᱱᱟᱹᱜ ᱜᱟᱱ ᱦᱩᱭᱱᱟ? ᱛᱤᱱᱟᱹᱜ ᱦᱩᱭᱱᱟ ᱫᱟᱠᱟ? ᱟᱫᱷᱟ ᱜᱷᱚᱱᱴᱟ ᱢᱟᱱᱮ ᱦᱮᱡ ᱠᱟᱛᱮ ᱞᱟᱝ ᱱᱚᱰᱮ᱾ ᱦᱳᱭ, ᱟᱫᱷᱟ ᱜᱷᱚᱱᱴᱟ ᱦᱟᱱᱛᱮ ᱱᱟᱛᱮ ᱞᱟᱝ ᱫᱟᱬᱟ ᱵᱟᱲᱟᱭᱟ᱾ ᱟᱨ ᱵᱟᱪᱮᱫᱟ? ᱟᱫᱷᱟ ᱜᱷᱚᱱᱴᱟ ᱦᱮᱱᱟᱜ᱾ ᱵᱩᱡᱷᱟᱹᱣ ᱠᱮᱜ ᱟᱢ ᱪᱚᱨ ᱯᱮ? ᱦᱚᱸ᱾ ᱦᱮᱸ? ᱩᱱᱤ ᱠᱩᱲᱤ ᱞᱮᱠᱟᱱ ᱠᱩᱲᱤ ᱫᱩᱱᱤᱭᱟᱹ ᱨᱮ ᱭᱟ ᱵᱟᱹᱱᱩᱜ ᱠᱚᱣᱟ᱾ ᱠᱩᱲᱤ ᱞᱮᱠᱟᱱ ᱠᱩᱲᱤ ᱵᱟᱹᱪᱩᱜ ᱠᱚᱣᱟ᱾ ᱢᱮᱱᱫᱚ ᱛᱤᱥ ᱨᱮᱦᱚᱸ ᱵᱟᱭ ᱮᱲᱮ ᱠᱟᱫᱤᱧᱟ᱾ ᱟᱨ ᱛᱤᱥ ᱨᱮᱦᱚᱸ ᱵᱟᱭ ᱮᱲᱮ ᱠᱟᱫᱤᱧᱟ, ᱚᱱᱟ ᱠᱷᱟᱹᱛᱤᱨ ᱩᱱᱤ ᱪᱮᱛᱟᱱ ᱨᱮ ᱠᱟᱹᱴᱤᱡ ᱤᱧᱟᱹᱜ ᱫᱚᱢᱮ ᱡᱳᱨ ᱯᱟᱹᱛᱭᱟᱹᱣ ᱜᱮ ᱢᱮᱱᱟᱜᱼᱟ᱾ ᱯᱟᱹᱛᱭᱟᱹᱣ᱾ ᱚᱱᱟ ᱠᱷᱟᱹᱛᱤᱨ ᱱᱟᱜ ᱟᱞᱟᱝ ᱟᱫᱷᱟ ᱜᱷᱚᱱᱴᱟ ᱦᱩᱭ ᱨᱮᱦᱚᱸ ᱞᱟᱝ ᱱᱚᱰᱮ ᱛᱟᱺᱜᱤ ᱠᱟᱫᱮᱭᱟ᱾ ᱱᱚᱰᱮ ᱞᱟᱝ ᱛᱟᱺᱜᱤ ᱠᱟᱫᱮᱭᱟ, ᱵᱩᱡᱷᱟᱹᱣ᱾ ᱴᱷᱤᱠ ᱜᱮᱭᱟ ᱛᱚᱵᱮ ᱠᱷᱟᱱ᱾ ᱱᱚᱣᱟ ᱫᱚ ᱯᱳᱭᱞᱳ ᱧᱮᱯᱮᱞ ᱫᱚ ᱵᱟᱝ ᱠᱟᱱᱟ, ᱟᱨᱦᱚᱸ ᱢᱟᱲᱟᱝ ᱠᱚᱨᱮ ᱠᱷᱚᱱ ᱦᱚᱸ ᱧᱮᱯᱮᱞ ᱵᱟᱲᱟ ᱟᱠᱟᱱ ᱜᱮᱭᱟᱞᱤᱧ᱾ ᱦᱟᱴ ᱯᱟᱛᱟ, ᱵᱩᱨᱩ ᱡᱟᱛᱨᱟ, ᱦᱳᱭ, ᱦᱳᱭ, ᱦᱳᱭ᱾ ᱚᱱᱮ ᱚᱱᱟ ᱠᱚᱨᱮ ᱡᱟᱛᱨᱟ ᱯᱟᱛᱟ ᱛᱟᱢᱥᱟ ᱠᱚᱨᱮ ᱵᱟᱝ? ᱛᱟᱢᱥᱟ ᱠᱚᱨᱮ, ᱵᱩᱡᱷᱟᱹᱣ? ᱦᱳᱭ, ᱦᱳᱭ, ᱟᱪᱪᱷᱟ᱾ ᱱᱚᱣᱟ ᱫᱚ ᱦᱟᱸᱜ ᱯᱩᱭᱞᱩ ᱠᱟᱱᱟ, ᱱᱚᱣᱟ ᱜᱟᱡᱟᱲ ᱛᱟᱞᱟ ᱨᱮ᱾ ᱜᱟᱡᱟᱲ ᱛᱟᱞᱟ ᱨᱮ᱾ ᱢᱟᱱᱮ ᱮᱠᱞᱟ ᱱᱤᱪᱚᱞ ᱵᱮᱲᱟ ᱨᱮ᱾ ᱦᱳᱭ, ᱦᱳᱭ᱾ ᱚᱱᱟᱛᱮ ᱜᱚᱲᱚ ᱵᱟᱠᱷᱨᱟ ᱟᱢᱤᱧ ᱟᱹᱜᱩ ᱠᱟᱜ᱾ ᱥᱯᱮᱥᱟᱞ ᱤᱧ ᱟᱹᱜᱩ ᱠᱟᱫᱮᱭᱟ ᱱᱤᱭᱟᱹ ᱫᱷᱟᱣ᱾ ᱦᱳᱭ, ᱢᱤᱫᱴᱮᱡ ᱜᱚᱲᱚ ᱥᱤᱠᱩᱨᱤᱴᱤ ᱞᱮᱠᱟ ᱡᱟᱦᱟᱸᱭ ᱠᱚ ᱡᱩᱫᱤ ᱠᱚ ᱧᱮᱧᱮᱞᱟ, ᱦᱳᱭ᱾ ᱠᱷᱚᱵᱚᱨᱮᱢ ᱞᱟᱹᱭᱟᱹᱧᱟ᱾ ᱱᱤᱦᱟᱹᱛᱤ᱾ ᱦᱩᱭᱱᱟ? ᱦᱮᱸ᱾ ᱴᱷᱤᱠ ᱜᱮᱭᱟ, ᱦᱮᱸ? ᱦᱮᱸ᱾ ᱟᱞᱚᱢ ᱵᱮᱥᱛᱚᱜᱼᱟ᱾ ᱦᱳᱭ᱾ ᱮᱢᱟᱢᱟᱹᱧ ᱦᱟᱸᱜ, ᱡᱚᱢᱤᱧ ᱮᱢᱟᱢᱟ, ᱡᱮ ᱡᱤᱞ ᱫᱟᱠᱟᱢ ᱡᱚᱢᱟ ᱥᱮ ᱦᱟᱺᱰᱤ ᱯᱟᱹᱨᱣᱟᱹᱢ ᱧᱩᱭᱟ ᱥᱮ ᱪᱮᱫ ᱮᱢ ᱡᱚᱢᱟ? ᱞᱟᱹᱭ ᱢᱮ, ᱵᱟᱠᱷᱟᱡ ᱜᱩᱴᱠᱟᱹ ᱛᱟᱱᱟᱜ ᱤᱧ ᱠᱤᱨᱤᱧᱟ᱾ ᱦᱟᱯᱮ ᱟᱹᱵᱤᱱᱟᱜ ᱠᱟᱹᱢᱤ ᱥᱮᱴᱤᱝ ᱞᱮᱱ ᱜᱮ, ᱛᱟᱨᱯᱚᱨ ᱢᱤᱫᱴᱤᱡ ᱥᱮᱴᱤᱝ, ᱯᱟᱨᱴᱤ ᱧᱚᱜ ᱟᱞᱟᱝ, ᱥᱮᱴᱤᱝ ᱟᱞᱟᱝ ᱛᱮᱦᱮᱧ ᱫᱚ᱾ ᱧᱮᱞᱮ ᱢᱮᱭᱟ, ᱧᱮᱞᱮ ᱢᱮ᱾ ᱦᱳᱭ᱾ ᱥᱮᱴᱮᱨ ᱩᱛᱟᱹᱨ ᱮᱱᱟ, ᱪᱮᱫ ᱤᱧ ᱞᱟᱹᱭᱮᱫ ᱛᱟᱦᱮᱸᱫ? ᱴᱷᱤᱠ ᱜᱮᱭᱟ, ᱡᱮ ᱪᱮᱫ ᱤᱧ ᱞᱟᱹᱭᱮᱫ ᱛᱟᱦᱮᱸᱫ? ᱦᱳᱭ᱾ ᱵᱟᱭ ᱮᱲᱮᱧᱟ, ᱵᱟᱭ ᱮᱲᱮ ᱢᱮᱭᱟ, ᱦᱳᱭ᱾ ᱥᱮᱴᱮᱨ ᱩᱛᱟᱹᱨ ᱮᱱᱟ, ᱧᱮᱞᱮ ᱢᱮ᱾ ᱦᱳᱭ᱾ ᱴᱷᱤᱠ ᱜᱮᱭᱟ, ᱟᱫᱚ ᱦᱮᱸ᱾ ᱛᱟᱺᱜᱤ ᱧᱚᱜ ᱞᱮᱜᱮ ᱞᱟᱝ᱾ ᱦᱳᱭ᱾ ᱱᱚᱰᱮ ᱜᱮ ᱛᱟᱺᱜᱤᱭᱟᱞᱟᱝ᱾ ᱦᱮᱸ, ᱱᱚᱰᱮ ᱜᱮᱞᱟᱝ ᱛᱟᱺᱜᱤᱭᱟ᱾ ᱤᱧ ᱫᱚ ᱦᱟᱱᱛᱮᱧ ᱥᱟᱭᱤᱰᱚᱜ ᱛᱟᱞᱟᱝ ᱠᱟᱱᱟ᱾ ᱮᱭᱟ, ᱥᱟᱭᱤᱰ ᱠᱷᱚᱱᱮᱢ ᱥᱟᱭᱤᱰᱚᱜᱼᱟ᱾ ᱴᱷᱤᱠ ᱜᱮᱭᱟ, ᱥᱮᱴᱮᱨ ᱞᱮᱱ ᱜᱮ, ᱥᱟᱭᱤᱰᱚᱜ ᱢᱮ ᱦᱟᱸᱜ ᱟᱫᱚ᱾ ᱥᱮᱴᱮᱨ ᱯᱚᱨᱮ ᱵᱟ? ᱦᱮᱸ, ᱥᱮᱴᱮᱨ ᱞᱮᱱ ᱜᱮ ᱥᱟᱭᱤᱰᱚᱜ ᱢᱮ ᱦᱟᱸᱜ, ᱪᱮᱫᱟᱜ ᱮᱢ ᱵᱮᱥᱛᱚᱜ ᱠᱟᱱᱟ ᱚᱱᱠᱟ ᱫᱚ? ᱦᱳᱭ, ᱦᱳᱭ᱾ ᱟᱞᱚᱢ ᱵᱮᱥᱛᱚᱜᱼᱟ᱾ ᱱᱚᱣᱟ ᱯᱟᱥᱴᱟ ᱦᱤᱡᱩᱜ ᱛᱟᱞᱟᱝ᱾ ᱪᱮᱞᱮ ᱢᱩᱞᱤ? ᱦᱮᱸ᱾ ᱱᱚᱛᱮ ᱧᱚᱜ ᱦᱤᱡᱩᱜ ᱢᱮ᱾ ᱦᱳᱭ, ᱠᱷᱟᱹᱞᱤ ᱟᱫᱚ ᱪᱤᱠᱟᱹ ᱜᱚᱫᱚᱜ ᱠᱟᱱᱟ? ᱪᱮᱫ ᱤᱧ ᱫᱚ ᱵᱟᱢ ᱴᱷᱤᱠᱟᱹ ᱠᱟᱹᱫᱤᱧᱟ? ᱤᱧ ᱫᱚᱢ ᱦᱚᱧᱦᱟᱨᱤᱧᱟ ᱥᱮ ᱪᱮᱫ? ᱵᱟᱝᱟ, ᱠᱟᱛᱷᱟ ᱫᱚ ᱵᱟᱝ ᱜᱮ, ᱡᱟᱫᱩ ᱫᱟ᱾ ᱱᱚᱛᱮ ᱥᱩᱨ ᱧᱚᱜ ᱦᱤᱡᱩᱜ ᱢᱮ᱾ ᱩᱱᱤ ᱢᱮᱱᱟᱭ ᱫᱚ ᱵᱟᱝ᱾ ᱪᱚᱞ ᱯᱮ᱾ ᱤᱧ ᱦᱟᱱᱛᱮ ᱨᱤᱧ ᱴᱷᱤᱠ ᱜᱮᱭᱟ, ᱴᱷᱤᱠ ᱜᱮᱭᱟ, ᱚᱱᱛᱮ ᱨᱮ ᱛᱟᱦᱮᱸ ᱠᱚᱜ ᱛᱟᱞᱟᱝ ᱢᱮ, ᱦᱮᱸ᱾ ᱦᱚᱲ ᱠᱚ ᱡᱩᱫᱤ ᱦᱤᱡᱩᱜ ᱠᱷᱟᱱ ᱠᱷᱚᱵᱚᱨ ᱟᱹᱧ ᱢᱮ᱾ ᱠᱷᱚᱵᱚᱨ ᱟᱹᱵᱤᱱ᱾ ᱦᱮᱸ, ᱦᱮᱸ᱾ ᱢᱟᱧ ᱪᱟᱞᱟᱜ ᱠᱟᱱᱟ, ᱦᱮᱸ, ᱴᱷᱤᱠ ᱜᱮᱭᱟ᱾ ᱚ, ᱪᱚᱨᱯᱮ ᱢᱮᱱᱟᱭ ᱛᱮ ᱵᱟᱢ ᱦᱤᱡᱩᱜ ᱠᱟᱱᱟ? ᱟᱫᱚ ᱠᱟᱹᱴᱤᱡ ᱫᱚ ᱞᱟᱡᱟᱣ ᱛᱟᱦᱮᱱ ᱫᱚᱨᱠᱟᱨ ᱥᱮ᱾ ᱟᱫᱚ ᱤᱧ ᱫᱚ, ᱟᱫᱚ ᱪᱚᱨᱯᱮ ᱫᱚᱧ ᱦᱤᱲᱤᱧ ᱠᱟᱫᱮᱭᱟ, ᱤᱧ ᱞᱟᱹᱭ ᱚᱠᱚᱭ ᱦᱚᱸ ᱵᱟᱹᱱᱩᱜ ᱠᱚᱣᱟ᱾ ᱤᱧ ᱦᱮᱡ ᱮᱱ ᱠᱷᱟᱱ ᱫᱚ ᱩᱱᱤ ᱫᱚᱢ ᱦᱤᱲᱤᱧ ᱠᱮᱫᱮᱭᱟ᱾ ᱦᱳᱭ, ᱚᱱᱟ ᱠᱷᱟᱹᱛᱤᱨ ᱤᱧ ᱜᱚᱦᱚᱲ ᱥᱩᱨ ᱜᱚᱫᱮᱫ ᱢᱮᱭᱟ᱾ ᱦᱳᱭ, ᱦᱳᱭ᱾ ᱟᱪᱪᱷᱟ, ᱟᱨ ᱛᱤᱨᱮᱵᱮᱱ ᱦᱮᱡ ᱟᱠᱟᱱ ᱛᱮ? ᱛᱟᱞᱟ ᱜᱷᱚᱱᱴᱟ ᱜᱟᱱ ᱦᱩᱭᱱᱟ, ᱟᱫᱚ ᱪᱚᱨᱯᱮ ᱫᱚ ᱟᱹᱲᱤᱥᱚᱜ ᱠᱟᱱ ᱛᱟᱦᱮᱸᱜᱼᱟ, ᱵᱩᱡᱷᱟᱹᱣ᱾ ᱚ ᱦᱚᱸ᱾ ᱞᱟᱹᱭᱮᱫᱼᱟᱭ ᱩᱱᱤ ᱠᱩᱲᱤ ᱫᱚᱭ ᱮᱲᱮ ᱠᱮᱫ ᱢᱮᱭᱟ, ᱫᱷᱳᱠᱟᱭ ᱮᱢᱟᱫ ᱢᱮᱭᱟ᱾ ᱵᱟᱝᱟ, ᱤᱧ ᱦᱚᱸ ᱠᱟᱹᱴᱤᱡ ᱚᱲᱟᱜ ᱨᱮᱧ ᱠᱟᱹᱢᱤᱭᱮᱫ ᱛᱟᱦᱮᱸᱜᱼᱟ ᱥᱮ, ᱚᱱᱟ ᱠᱷᱟᱹᱛᱤᱨ ᱵᱟᱲᱟᱭ ᱜᱮᱭᱟ, ᱟᱢ ᱪᱮᱛᱟᱱ ᱨᱮ ᱯᱟᱹᱛᱭᱟᱹᱣ ᱢᱮᱱᱟᱜᱼᱟ, ᱵᱩᱡᱷᱟᱹᱣ᱾ ᱚᱱᱟ ᱠᱷᱟᱹᱛᱤᱨ ᱩᱱᱤ ᱡᱟᱦᱟᱸ ᱞᱮᱠᱟᱨᱮ ᱞᱟᱹᱭ ᱠᱟᱛᱮ ᱤᱧ ᱵᱩᱡᱷᱟᱹᱣ ᱦᱚᱪᱚ ᱠᱮᱫᱮᱭᱟ᱾ ᱟᱨ ᱱᱚᱛᱮᱱᱟᱜ ᱡᱟᱭᱜᱟ ᱠᱷᱟᱨᱟᱯ ᱜᱮᱭᱟ, ᱵᱩᱡᱷᱟᱹᱣ᱾ ᱦᱮᱸ᱾ ᱟᱞᱟᱝ ᱮᱠᱞᱟ ᱡᱩᱫᱤ ᱞᱟᱝ ᱦᱤᱡᱩᱜᱼᱟ, ᱠᱟᱛᱷᱟ ᱠᱷᱟᱨᱟᱯ, ᱚᱱᱟ ᱠᱷᱟᱹᱛᱤᱨ ᱩᱱᱤᱧ ᱟᱹᱜᱩ ᱛᱚᱨᱟ ᱠᱟᱛᱮ ᱠᱷᱚᱵᱚᱨ ᱟᱞᱟᱝᱟᱭ ᱦᱟᱸᱜ, ᱵᱩᱡᱷᱟᱹᱣ᱾ ᱴᱷᱤᱠ ᱜᱮᱭᱟ ᱛᱚᱵᱮ, ᱦᱮᱸ? ᱦᱮᱸ᱾ ᱪᱮᱫ ᱠᱚᱢ ᱡᱚᱢ ᱛᱟᱨᱟᱭᱟ? ᱤᱧ ᱫᱚ ᱪᱮᱫ ᱤᱧ ᱡᱚᱢ ᱛᱟᱨᱟ ᱟᱠᱟᱜᱼᱟ? ᱱᱤᱛᱚᱜ ᱫᱚ ᱟᱫᱚ ᱫᱟᱠᱟ ᱜᱤᱧ ᱡᱚᱢ ᱛᱟᱨᱟ ᱟᱠᱟᱜᱼᱟ᱾ ᱫᱟᱜ ᱠᱚ ᱰᱷᱮᱨᱮᱢ ᱧᱩ ᱠᱟᱜᱼᱟ? ᱦᱮᱸ? ᱴᱷᱤᱠ ᱜᱮᱭᱟ ᱛᱚᱵᱮ, ᱟᱞᱟᱝ ᱦᱟᱸᱜ ᱱᱤᱛ ᱡᱩᱫᱤ ᱚᱱᱛᱮ ᱞᱟᱝ ᱵᱚᱞᱚᱱᱟ ᱥᱮ, ᱦᱮᱸ᱾ 2-3 ᱜᱷᱚᱱᱴᱟ ᱯᱚᱨᱮ ᱞᱟᱝ ᱩᱰᱩᱠᱚᱜᱼᱟ, ᱵᱩᱡᱷᱟᱹᱣ? 2-3 ᱜᱷᱚᱱᱴᱟ ᱯᱚᱨᱮ? ᱟᱫᱚ ᱫᱩᱞᱟᱹᱲ ᱫᱩᱯᱞᱟᱹᱲ ᱠᱟᱛᱷᱟ, ᱛᱤᱱᱟᱹᱜ ᱞᱟᱝ ᱨᱚᱯᱚᱲᱟ, ᱛᱤᱱᱟᱹᱜ ᱞᱟᱝ ᱛᱷᱩᱛᱤ ᱢᱚᱡᱮᱭᱟ, ᱦᱳᱭ, ᱚᱱᱟ ᱠᱤ ᱟᱨ ᱚᱰᱚᱠ ᱥᱟᱱᱟ? ᱦᱳᱭ᱾ ᱵᱟᱝ ᱦᱮᱡ ᱥᱟᱱᱟ, ᱚᱱᱟ ᱠᱷᱟᱹᱛᱤᱨ ᱚᱱᱟ ᱫᱟᱜ ᱠᱚᱢ ᱧᱩ ᱠᱟᱜᱼᱟ ᱡᱩᱫᱤ, ᱫᱟᱠᱟ ᱠᱚ ᱧᱩ, ᱛᱚᱵᱮ ᱴᱷᱤᱠ ᱜᱮᱭᱟ ᱦᱟᱸᱜ᱾ ᱡᱚᱢ ᱛᱚᱨᱟ ᱠᱟᱜ ᱤᱧ ᱯᱩᱨᱟᱹ᱾ ᱤᱧ ᱦᱚᱸ ᱡᱚᱢ ᱵᱤ ᱠᱟᱛᱮ, ᱧᱩ ᱵᱤ ᱠᱟᱛᱮ ᱦᱮᱡ ᱟᱠᱟᱱᱟ ᱛᱚ᱾ ᱴᱷᱤᱠ ᱜᱮᱭᱟ, ᱦᱮᱸ? ᱦᱮᱸ᱾ ᱟᱨ ᱵᱟᱫ ᱵᱟᱹᱠᱤ ᱠᱟᱛᱷᱟ ᱢᱟ ᱦᱟᱸᱜ ᱪᱚᱨᱯᱮ ᱠᱷᱚᱵᱚᱨ ᱟᱞᱟᱝᱟᱭ᱾ ᱦᱳᱭ, ᱦᱳᱭ, ᱠᱷᱚᱵᱚᱨ ᱟᱞᱟᱝ᱾ ᱪᱚᱞᱚ ᱛᱚᱵᱮ ᱚᱱᱛᱮ ᱞᱟᱝ ᱥᱮᱱ ᱞᱮᱱ᱾ ᱪᱟᱞᱟᱜ ᱟᱞᱟᱝ᱾ ᱦᱚᱸ᱾ ᱞᱟᱜᱮ ᱫᱷᱟᱨᱟ ᱜᱮ ᱪᱟᱞᱟᱜ ᱯᱩᱨᱟᱹ᱾ ᱦᱟᱭ ᱨᱮ ᱪᱟᱸᱫᱚ ᱵᱚᱸᱜᱟ, ᱤᱧᱮᱢ ᱧᱮᱞᱤᱧ ᱠᱟᱱᱟ ᱥᱮ ᱵᱟᱝᱟ? ᱧᱮᱞ ᱠᱚᱢ ᱥᱮ, ᱱᱩᱠᱩ ᱡᱟᱹᱫᱩ ᱮᱢᱟᱱ ᱟᱞᱮ ᱴᱚᱞᱟ ᱨᱮᱱ ᱠᱚᱲᱟ ᱡᱚᱛᱚ ᱜᱮ ᱠᱩᱲᱤ ᱥᱟᱯᱟᱵ ᱠᱟᱛᱮ ᱜᱚᱴᱟ ᱛᱟᱢᱥᱟ ᱦᱟᱴ ᱵᱟᱡᱟᱨ ᱜᱚᱴᱟ ᱠᱚ ᱫᱟᱬᱟᱱ ᱠᱟᱱᱟ᱾ ᱤᱧ ᱫᱚ ᱤᱧᱟᱹᱜ ᱞᱤᱠᱷᱚᱱ ᱨᱮᱫᱚ ᱠᱩᱲᱤ ᱠᱚ ᱢᱮᱱᱟᱜ ᱠᱚᱣᱟ ᱥᱮ ᱵᱟᱝᱟ? ᱤᱧ ᱫᱚ ᱮᱠᱞᱟ ᱜᱮ ᱢᱮᱱᱟᱹᱧᱟ᱾ ᱟᱹᱰᱤ ᱫᱩᱠᱤᱧ ᱵᱩᱡᱷᱟᱹᱣᱮᱫᱼᱟ, ᱟᱹᱰᱤ ᱠᱷᱟᱨᱟᱯᱤᱧ ᱵᱩᱡᱷᱟᱹᱣᱮᱫᱼᱟ᱾ ᱛᱤᱥ ᱠᱚ ᱡᱚᱴᱟᱣᱤᱧᱟ ᱥᱮ ᱵᱟᱝᱟ ᱤᱧ ᱫᱚ ᱠᱩᱲᱤ? ᱦᱚᱲᱟᱜ ᱫᱩᱞᱟᱹᱲ ᱧᱮᱞᱛᱮ ᱤᱧ ᱢᱟ ᱟᱹᱰᱤ ᱫᱚᱢᱮ ᱚᱱᱛᱚᱨ ᱡᱤᱣᱤ ᱞᱚᱜ ᱠᱟᱱ ᱛᱤᱧᱟ ᱰᱤᱜᱤᱨ ᱰᱤᱜᱤᱨ᱾ ᱢᱤᱫᱴᱤᱡ ᱜᱟᱱ ᱠᱩᱲᱤ ᱦᱚᱸ ᱤᱧ ᱫᱚ ᱡᱟᱦᱟᱸ ᱞᱮᱠᱟᱱ ᱠᱩᱲᱤ ᱢᱤᱫᱴᱤᱡ ᱜᱟᱱ ᱦᱚᱸ ᱵᱟᱭ ᱡᱩᱴᱟᱹᱣᱤᱧ ᱠᱟᱱᱟ᱾ ᱠᱷᱟᱹᱞᱤ ᱦᱚᱲ ᱠᱚ ᱪᱟᱞᱟᱜ ᱠᱟᱱᱟ ᱠᱚ ᱠᱩᱲᱤ ᱥᱟᱶ ᱧᱮᱯᱮᱞ ᱧᱟᱯᱟᱢ ᱵᱟᱠᱷᱨᱟ, ᱤᱧ ᱫᱚ ᱠᱷᱟᱹᱞᱤ ᱜᱚᱲᱚ ᱛᱮ ᱠᱚ ᱤᱫᱤᱧ ᱠᱟᱱᱟ᱾ ᱟᱨ ᱱᱚᱣᱟ ᱪᱷᱟᱲᱟ ᱫᱚ ᱪᱮᱫ ᱦᱚᱸ ᱵᱟᱝᱟ ᱤᱧ ᱫᱚ᱾ ᱮ ᱪᱚᱨᱯᱮ, ᱪᱚᱨᱯᱮᱭᱟ᱾ ᱦᱳᱭ ᱡᱟᱹᱫᱩ ᱫᱟ, ᱥᱮᱴᱮᱨ ᱱᱟᱵᱤᱱ ᱵᱟ? ᱥᱮᱴᱮᱨ ᱱᱟᱞᱤᱧ᱾ ᱟᱢ ᱫᱚ ᱫᱩᱲᱩᱵ ᱠᱟᱛᱮ ᱫᱚ ᱪᱮᱫᱟᱜ ᱮᱢ ᱵᱷᱚᱠᱨᱟᱜ ᱠᱟᱱᱟ? ᱵᱷᱚᱠᱨᱟᱣ ᱢᱟᱱᱮ? ᱵᱩᱡᱷᱟᱹᱣ ᱥᱮ ᱡᱟᱹᱫᱩ ᱫᱟ, ᱦᱮᱸ᱾ ᱟᱢ ᱦᱚᱸ ᱜᱚᱲᱚ ᱦᱚᱪᱚᱧ ᱠᱟᱱᱟ, ᱦᱮᱸ᱾ ᱟᱢᱤᱡ ᱦᱤᱨᱳᱭᱤᱱ ᱥᱟᱞᱟᱜ ᱧᱮᱯᱮᱞ ᱵᱟᱠᱷᱨᱟ᱾ ᱟᱪᱪᱷᱟ᱾ ᱱᱚᱝᱠᱟ ᱜᱮ ᱟᱨᱚ ᱴᱚᱞᱟ ᱨᱮᱱ ᱦᱟᱱᱠᱩ ᱤᱭᱟᱹ ᱫᱚ ᱠᱟᱞᱟ ᱮᱢᱟᱱ ᱠᱚ ᱡᱚᱛᱚ ᱠᱚ ᱜᱚᱲᱚ ᱟᱠᱚ ᱠᱟᱹᱱᱟᱹᱧ, ᱵᱩᱡᱷᱟᱹᱣ᱾ ᱦᱮᱸ᱾ ᱟᱫᱚ ᱤᱧ ᱫᱚ ᱯᱩᱨᱟᱹ ᱯᱷᱨᱤ ᱜᱮ ᱢᱤᱱᱟᱹᱧᱟ, ᱢᱟᱱᱮ ᱥᱤᱝᱜᱮᱞ ᱜᱮ᱾ ᱯᱩᱨᱟᱹ ᱥᱤᱝᱜᱮᱞ ᱜᱮ ᱵᱟ? ᱚᱱᱟᱜᱮ ᱟᱹᱰᱤ ᱚᱱᱛᱚᱨ ᱡᱤᱣᱤ ᱞᱚᱜ ᱠᱟᱱ ᱛᱤᱧᱟ᱾ ᱟᱪᱪᱷᱟ, ᱟᱢ ᱢᱟ ᱟᱨᱦᱚᱸ ᱩᱱᱠᱩ ᱠᱚᱢ ᱜᱚᱲᱚ ᱵᱟᱲᱟ ᱟᱠᱚ ᱠᱟᱱᱟ᱾ ᱦᱮᱸ᱾ ᱩᱱᱠᱩ ᱠᱚᱲᱟ ᱠᱚ ᱵᱟᱢ ᱞᱟᱹᱭ ᱟᱠᱚ ᱠᱟᱱᱟ ᱡᱮ, "ᱵᱟᱝᱟ, ᱤᱧ ᱦᱚᱸ ᱢᱤᱫᱴᱟᱝ ᱧᱟᱢᱟᱹᱧ ᱯᱮ" ᱧᱟᱢᱟᱹᱧ ᱯᱮ ᱢᱮᱱᱛᱮ? ᱦᱳᱭ᱾ ᱦᱳᱭ, ᱱᱚᱣᱟ ᱢᱟ ᱴᱷᱤᱠ ᱜᱮᱵᱤᱱ ᱞᱟᱹᱭ ᱠᱮᱜᱼᱟ᱾ ᱟᱫᱚ? ᱢᱮᱱᱠᱷᱟᱱ ᱛᱮᱦᱮᱧ ᱫᱷᱟᱹᱨᱤᱡ ᱛᱚ ᱚᱠᱚᱭ ᱦᱚᱸ ᱵᱟᱹᱧ ᱞᱟᱹᱭ ᱠᱟᱜ ᱠᱚᱣᱟ᱾ ᱟᱫᱚᱧ ᱵᱷᱟᱹᱵᱤᱭᱟ ᱟᱹᱵᱤᱱ ᱴᱷᱮᱱᱤᱧ ᱯᱩᱭᱞᱩᱧ ᱞᱟᱹᱭ ᱯᱩᱭᱞᱩ ᱟᱹᱞᱤᱧ ᱴᱷᱮᱱ ᱠᱷᱚᱱᱮᱢ ᱢᱚᱱᱮ ᱨᱮᱭᱟᱜ ᱠᱟᱛᱷᱟ ᱡᱩᱫᱤ ᱵᱟᱢ ᱞᱟᱹᱭ ᱠᱷᱟᱱ, ᱮᱱᱠᱷᱟᱱ ᱪᱤᱠᱟᱹ ᱛᱮᱠᱚ ᱵᱟᱲᱟᱭ ᱫᱟᱲᱮᱭᱟᱜᱼᱟ? ᱪᱤᱠᱟᱹᱛᱮ ᱴᱷᱤᱠᱟᱹ ᱫᱟᱲᱮᱭᱟᱜᱼᱟᱭ ᱢᱟᱥᱮ? ᱡᱮ ᱟᱢ ᱡᱮ ᱱᱩᱱᱟᱹᱜ ᱫᱩᱠ, ᱱᱩᱱᱟᱹᱜ ᱦᱟᱨᱠᱮᱛ, ᱱᱩᱱᱟᱹᱜ ᱠᱚᱥᱴᱚ ᱨᱮ ᱢᱮᱱᱟᱢᱟ, ᱟᱢᱮᱢ ᱞᱟᱹᱭᱟᱫ ᱞᱤᱧᱟ, ᱛᱚᱵᱮ ᱞᱤᱧ ᱴᱷᱤᱠᱟᱹ ᱠᱮᱭᱟ᱾ ᱡᱩᱫᱤ ᱵᱟᱢ ᱞᱟᱹᱭ ᱠᱮᱭᱟ, ᱟᱹᱞᱤᱧ ᱞᱤᱧ ᱴᱷᱤᱠᱟᱹ ᱠᱮᱭᱟ ᱪᱤᱠᱟᱹᱛᱮ? ᱵᱩᱡᱷᱟᱹᱣ ᱠᱮᱭᱟᱢ? ᱴᱷᱤᱠ ᱜᱮᱭᱟ᱾ ᱟᱢ ᱟᱫᱚ ᱪᱮᱫ ᱪᱤᱠᱟᱹ ᱥᱟᱱᱟᱭᱮᱫ ᱢᱮᱭᱟ? ᱜᱩᱡᱩᱜ ᱟᱢ ᱥᱮ ᱪᱮᱫ? ᱵᱟᱝᱟ, ᱜᱚᱡ ᱫᱚ ᱵᱟᱹᱧ ᱟᱫᱚ ᱜᱩᱡᱩᱜᱼᱟ᱾ ᱵᱟᱠᱷᱟᱡ ᱵᱤᱥ ᱠᱚᱞᱤᱧ ᱠᱤᱨᱤᱧ ᱟᱹᱜᱩᱣᱟᱢᱟ᱾ ᱟᱫᱚ ᱪᱮᱫ ᱦᱟᱸᱜ ᱮᱢ ᱵᱷᱟᱹᱵᱤ ᱠᱟᱜᱼᱟ, ᱞᱟᱹᱭ ᱢᱮ᱾ ᱪᱮᱫ ᱵᱷᱟᱹᱵᱤ ᱠᱟᱜ ᱟᱹᱧ ᱢᱟᱱᱮ? ᱵᱟᱯᱞᱟ ᱩᱛᱟᱹᱨᱚᱜᱼᱟ᱾ ᱵᱟᱯᱞᱟ ᱫᱚ ᱠᱩᱲᱤ ᱜᱮ ᱵᱟᱹᱧ ᱥᱮᱴᱤᱝ ᱠᱟᱜ ᱠᱚᱣᱟ, ᱠᱩᱲᱤ ᱪᱤᱠᱟᱹᱛᱤᱧ ᱵᱟᱯᱞᱟᱜᱼᱟ? ᱛᱚᱵᱮ ᱪᱮᱫᱟᱜ ᱦᱟᱸᱜ? ᱪᱮᱫ ᱠᱷᱟᱹᱛᱤᱨ, ᱛᱤᱱᱟᱹᱜ, ᱪᱮᱫ ᱠᱷᱟᱹᱛᱤᱨ ᱫᱩᱠ ᱛᱮᱢ ᱨᱟᱜᱟ? ᱟᱫᱚ ᱱᱩᱭ ᱦᱟᱸᱜ ᱵᱩᱡᱷᱟᱹᱣ ᱥᱮ ᱦᱤᱞᱤ ᱫᱟᱹᱭ᱾ ᱦᱮᱸ᱾ ᱟᱫᱚ ᱦᱤᱞᱤ ᱩᱛᱟᱹᱨ ᱟᱫᱮᱭᱟ᱾ ᱟᱫᱚ ᱤᱧ ᱫᱟᱫᱟᱢ ᱠᱤᱨᱤᱧᱟ ᱟᱢ᱾ ᱟᱫᱚ ᱢᱩᱞᱤ ᱦᱤᱞᱤ, ᱢᱩᱞᱤ ᱦᱤᱞᱤ᱾ ᱦᱳᱭ, ᱢᱩᱞᱤ ᱦᱤᱞᱤ᱾ ᱦᱮᱸ, ᱦᱮᱸ, ᱞᱟᱹᱭ ᱢᱮ᱾ ᱵᱩᱡᱷᱟᱹᱣ ᱥᱮ ᱢᱩᱞᱤ ᱦᱤᱞᱤ᱾ ᱦᱮᱸ᱾ ᱟᱫᱚ ᱟᱢᱜᱮ ᱤᱧᱟᱹᱜ ᱱᱚᱣᱟ ᱯᱷᱟᱸᱠᱟ ᱡᱟᱭᱜᱟ ᱡᱩᱫᱤ ᱟᱢᱤᱡ ᱡᱚᱴᱟᱣ ᱮᱢᱟᱱ ᱠᱚ ᱡᱩᱫᱤ ᱛᱟᱦᱮᱸ ᱠᱚᱜᱼᱟ ᱠᱚ᱾ ᱟᱪᱪᱷᱟ, ᱟᱪᱪᱷᱟ᱾ ᱚ, ᱛᱚᱵᱮ ᱤᱧ ᱨᱮᱱ ᱡᱚᱴᱟᱣ ᱠᱩᱲᱤ ᱢᱤᱫᱴᱟᱝ ᱢᱮᱱᱟᱭ ᱛᱤᱧᱟ, ᱵᱟᱲᱟᱭᱟᱢ ᱥᱮ? ᱦᱳᱭ, ᱢᱮᱱᱟᱭ ᱛᱤᱧᱟ᱾ ᱛᱚᱵᱮ ᱫᱚ ᱢᱤᱫᱴᱟᱝ ᱵᱚᱱ ᱠᱟᱹᱢᱤᱭᱟ, ᱦᱮᱸ? ᱦᱮᱸ᱾ ᱫᱩᱥᱨᱟᱹ ᱫᱷᱟᱣ ᱞᱟᱝ ᱧᱟᱯᱟᱢ ᱱᱟ, ᱦᱳᱭ᱾ ᱩᱱᱤ ᱟᱹᱜᱩ ᱛᱚᱨᱟᱭ᱾ ᱟᱹᱜᱩ ᱛᱚᱨᱟᱭ᱾ ᱟᱹᱜᱩ ᱛᱚᱨᱟᱭ ᱢᱮ᱾ ᱱᱟᱥᱮ ᱱᱟᱥᱮ ᱦᱟᱸᱜ ᱞᱟᱹᱭᱟᱭ ᱢᱮ, ᱵᱩᱡᱷᱟᱹᱣ᱾ ᱦᱳᱭ, ᱦᱳᱭ᱾ ᱞᱟᱹᱭᱟᱹᱧ ᱦᱟᱸᱜ ᱚᱱᱟ ᱠᱚᱫᱚ᱾ ᱟᱨ ᱤᱱᱟᱹ ᱯᱚᱨᱮ ᱫᱚ ᱱᱟᱦᱟᱜ ᱟᱢ ᱛᱮᱜᱮ ᱥᱮᱴᱤᱝ ᱤᱱᱟᱹ ᱯᱚᱨᱮ ᱟᱢ ᱥᱮᱴᱤᱝ᱾ ᱦᱚᱸ, ᱱᱚᱣᱟ ᱫᱚᱧ ᱫᱟᱲᱮᱭᱟᱜᱼᱟ᱾ ᱤᱱ ᱦᱤᱞᱳᱜ ᱫᱚ ᱟᱢᱟᱜ ᱜᱮᱵᱚᱱ ᱥᱮᱴᱤᱝᱟ᱾ ᱤᱧᱟᱹᱜ ᱜᱮ? ᱦᱳᱭ, ᱟᱹᱞᱤᱧ ᱢᱟ ᱥᱮᱴᱤᱝ ᱵᱚᱨᱟᱛ ᱠᱤᱱ᱾ ᱟᱹᱞᱤᱧ ᱢᱟ ᱫᱤᱱ ᱦᱤᱞᱳᱜ ᱫᱤᱱ ᱦᱤᱞᱳᱜ ᱞᱤᱧ ᱥᱮᱴᱤᱝ᱾ ᱟᱞᱚᱵᱤᱱ ᱧᱮᱞ ᱞᱤᱧᱟ, ᱫᱚᱢᱮ ᱨᱟᱹᱥᱠᱟᱹ᱾ ᱦᱳᱭ, ᱟᱢ ᱜᱮ ᱦᱟᱸᱜ ᱥᱮᱴᱤᱝ ᱢᱮ᱾ ᱴᱷᱤᱠ ᱜᱮᱭᱟ᱾ ᱟᱹᱞᱤᱧᱟᱜ ᱢᱟᱲᱟᱝ ᱨᱮ ᱥᱮᱴᱤᱝ ᱢᱮ᱾ ᱴᱷᱤᱠ ᱜᱮᱭᱟ᱾ ᱦᱚᱸ᱾ ᱴᱷᱤᱠ ᱜᱮᱭᱟ ᱛᱚᱵᱮ᱾ ᱨᱚᱯᱚᱲ ᱩᱛᱟᱹᱨ ᱮᱱᱟ᱾ ᱦᱚᱸ, ᱨᱚᱯᱚᱲ ᱩᱛᱟᱹᱨ ᱮᱱᱟ᱾ ᱦᱳᱭ, ᱤᱱᱟᱹ ᱠᱷᱟᱡ ᱫᱚ ᱟᱫᱚ ᱮᱠᱞᱟ ᱨᱮ ᱱᱚᱝᱠᱟ ᱵᱟᱢ ᱨᱟᱜᱟ, ᱵᱩᱡᱷᱟᱹᱣ? ᱦᱳᱭ, ᱦᱳᱭ᱾ ᱵᱟᱠᱷᱟᱡ ᱚᱱᱟ ᱠᱟᱹᱦᱤᱥ ᱠᱚᱛᱮ ᱢᱟ ᱵᱤᱥ ᱠᱚᱢ ᱧᱩ ᱜᱚᱫ ᱠᱟᱜᱼᱟ ᱦᱟᱸᱜ, ᱵᱩᱡᱷᱟᱹᱣ? ᱵᱟᱝᱟ, ᱵᱟᱝ᱾ ᱴᱷᱤᱠ ᱜᱮᱭᱟ ᱛᱚᱵᱮ᱾ ᱪᱮᱫ ᱠᱚᱦᱚᱸ ᱟᱞᱚᱢ ᱪᱤᱠᱟᱹ ᱵᱟᱲᱟᱭᱟ᱾ ᱟᱞᱚᱢ ᱪᱤᱠᱟᱹᱭᱟ᱾ ᱛᱮᱦᱮᱧ ᱫᱚ ᱤᱱᱠᱟᱹ ᱜᱮᱵᱚᱱ ᱤᱱᱠᱟᱹ ᱜᱮ, ᱦᱮᱸ? ᱦᱳᱭ ᱛᱚᱵᱮ᱾ ᱫᱩ ᱢᱟᱲᱟᱝ ᱢᱮ, ᱟᱹᱞᱤᱧ ᱦᱚᱸᱞᱤᱧ ᱥᱮᱱᱚᱜᱼᱟ᱾ ᱪᱟᱞᱟᱜ ᱟᱵᱮᱱ᱾ ᱦᱮᱸ᱾ ᱚᱠᱟ ᱱᱚᱜᱼᱚᱭ ᱱᱚᱣᱟ ᱦᱚᱨ ᱛᱮᱢ ᱦᱮᱡ ᱞᱮᱱᱟ? ᱦᱳᱭ᱾ ᱦᱳᱭ ᱛᱚᱵᱮ᱾ ᱟᱨ ᱟᱹᱜᱩ ᱠᱟᱛᱮ ᱦᱟᱸᱜ ᱤᱧ ᱦᱤᱡᱩᱜᱼᱟ, ᱟᱨ ᱢᱤᱫ ᱫᱤᱱ ᱴᱷᱤᱠ ᱜᱮᱭᱟ, ᱦᱚᱸ, ᱦᱚᱸ᱾ ᱱᱤᱦᱟᱹᱛᱤ, ᱱᱤᱦᱟᱹᱛᱤ, ᱦᱮᱸ᱾ ᱢᱟ ᱛᱚᱵᱮ ᱤᱧ ᱫᱚᱧ ᱪᱟᱞᱟᱣᱮᱱᱟ, ᱦᱮᱸ? ᱦᱚᱸ, ᱢᱟ ᱛᱚᱵᱮ᱾ ᱴᱷᱤᱠ ᱜᱮᱭᱟ, ᱦᱮᱸ᱾ ᱦᱚᱸ᱾ ᱪᱮᱞᱮᱭᱟ? ᱦᱳᱭ, ᱡᱟᱹᱫᱩ ᱫᱟ᱾ ᱧᱮᱞ ᱠᱮᱫᱮᱭᱟᱢ ᱛᱚ ᱢᱩᱞᱤ ᱚᱠᱟ ᱞᱮᱠᱟ ᱯᱟᱨᱯᱷᱮᱠᱴ ᱠᱟᱛᱷᱟᱭ ᱞᱟᱹᱭ ᱟᱹᱰᱤ ᱯᱟᱨᱯᱷᱮᱠᱴ ᱭᱟ᱾ ᱯᱩᱨᱟᱹ ᱩᱱᱤ ᱫᱚᱭ ᱠᱟᱹᱢᱤ ᱩᱛᱟᱹᱨᱟ᱾ ᱤᱧ ᱫᱚ ᱢᱟᱲᱟᱝ ᱫᱚ ᱰᱟᱣᱩᱴ ᱜᱤᱧ ᱵᱩᱡᱷᱟᱹᱣᱮᱫ ᱛᱟᱦᱮᱸᱫ᱾ ᱯᱩᱨᱟᱹᱭ ᱠᱟᱹᱢᱤ ᱩᱛᱟᱹᱨᱟ, ᱟᱹᱜᱩ ᱩᱛᱟᱹᱨᱟᱢᱟᱭ ᱦᱟᱸᱜ, ᱦᱮᱸ᱾ ᱟᱹᱰᱤ ᱠᱚᱲᱟᱭ ᱯᱚᱴᱟᱣ ᱧᱟᱢ ᱠᱟᱫᱮᱭᱟ᱾ ᱦᱚᱸ᱾ ᱪᱚᱞᱚ ᱞᱟᱝ, ᱦᱮᱸ? ᱦᱚᱸ, ᱪᱚᱞᱚ ᱞᱟᱝ᱾ ᱪᱚᱞᱚ᱾ ᱚᱠᱟᱛᱮ ᱵᱤᱱ ᱪᱟᱞᱟᱣ ᱞᱮᱱᱟ? ᱦᱮᱸ, ᱦᱮᱸ᱾ ᱚᱠᱟᱛᱮ ᱵᱤᱱ ᱪᱟᱞᱟᱣ ᱪᱟᱞᱟᱣ ᱞᱮᱱᱟ? ᱚᱠᱟ ᱛᱮᱞᱤᱧ ᱪᱟᱞᱟᱣ ᱞᱮᱱᱟ? ᱟᱹᱞᱤᱧ ᱵᱟ, ᱟᱹᱞᱤᱧ᱾ ᱦᱳᱭ, ᱟᱹᱵᱤᱱ ᱜᱮ᱾ ᱚᱠᱟ ᱛᱮᱭᱟᱞᱟᱝ ᱪᱟᱞᱟᱣ ᱞᱮᱱᱟ, ᱞᱟᱹᱭ ᱢᱮ? ᱱᱚᱛᱮ ᱵᱟᱹᱦᱩ, ᱵᱩᱡᱷᱟᱹᱣ ᱥᱮ ᱵᱟᱹᱦᱩ? ᱦᱮᱸ᱾ ᱜᱟᱰᱟ ᱥᱮᱫ ᱞᱤᱧ ᱪᱟᱞᱟᱣᱟ᱾ ᱦᱳᱭ, ᱦᱳᱭ, ᱜᱟᱰᱟ ᱥᱮᱱ, ᱜᱟᱰᱟ ᱥᱮᱱ ᱞᱤᱧ ᱪᱟᱞᱟᱣᱟ᱾ ᱜᱟᱰᱟ ᱥᱮᱱ? ᱜᱟᱰᱟ ᱥᱮᱱ, ᱜᱟᱰᱟ ᱥᱮᱱ᱾ ᱜᱟᱰᱟ ᱥᱮᱱ᱾ ᱱᱚᱝᱠᱟ ᱥᱩᱴ ᱥᱟᱴ ᱠᱟᱛᱮ? ᱟᱫᱚ? ᱪᱮᱫ ᱞᱤᱧ ᱞᱟᱹᱭᱟ, ᱩᱱᱤ ᱡᱮ ᱚᱠᱚᱭ ᱢᱟᱥᱮ? ᱞᱚᱫᱷᱤᱭᱟ᱾ ᱦᱳᱭ, ᱦᱳᱭ, ᱞᱚᱫᱷᱤᱭᱟ᱾ ᱞᱚᱫᱷᱤᱭᱟ ᱦᱟᱲᱟᱢᱮ ᱰᱟᱹᱝᱨᱤ ᱟᱫ ᱟᱠᱟᱱᱟ᱾ ᱦᱳᱭ᱾ ᱟᱪᱪᱷᱟ᱾ ᱟᱫᱚᱭ ᱢᱮᱛᱟᱞᱤᱧ ᱠᱟᱱᱟ, "ᱫᱩᱥᱮ ᱚᱱᱛᱮ ᱠᱷᱚᱡ ᱯᱟᱱᱛᱮ ᱟᱹᱜᱩᱭ ᱵᱤᱱ, ᱯᱩᱭᱥᱟᱹᱧ ᱮᱢᱟ ᱵᱤᱱᱟ᱾" ᱟᱫᱚ ᱧᱟᱢᱮ ᱠᱟᱱ ᱵᱤᱱ᱾ ᱟᱫᱚ 100 ᱴᱟᱠᱟᱭ ᱢᱮᱛᱟᱜ ᱞᱤᱧᱟ, ᱮᱢᱟ ᱞᱤᱧᱟ᱾ ᱟᱫᱚ ᱫᱩᱞᱟᱹᱴ ᱧᱮᱞ ᱞᱤᱧ ᱪᱟᱞᱟᱜᱼᱟ ᱦᱩᱱᱟᱹᱝ, ᱚᱱᱟ ᱠᱷᱟᱹᱛᱤᱨ ᱞᱤᱧ ᱪᱟᱞᱟᱣ ᱞᱮᱱᱟ ᱰᱟᱹᱝᱨᱤ ᱯᱟᱱᱛᱮ᱾ ᱦᱮᱸ, ᱰᱟᱹᱝᱨᱤ ᱯᱟᱱᱛᱮ ᱵᱟᱝ᱾ ᱦᱳᱭ᱾ ᱦᱟᱯᱟ ᱦᱚᱸ ᱛᱤᱨᱮ ᱵᱟᱹᱱᱩᱜ ᱛᱟᱵᱤᱱᱟ ᱟᱨ ᱦᱤᱨᱳ ᱞᱮᱠᱟ ᱵᱤᱱ ᱥᱟᱡᱟᱣ ᱪᱟᱞᱟᱣ ᱟᱠᱟᱱᱟ ᱰᱟᱹᱝᱨᱤ ᱯᱟᱱᱛᱮ᱾ ᱱᱚᱝᱠᱟ ᱥᱟᱡᱟᱣ ᱛᱮ ᱰᱟᱹᱝᱨᱤ ᱯᱟᱱᱛᱮ? ᱟᱹᱞᱤᱧ ᱫᱚ ᱫᱩᱞᱟᱹᱴ ᱧᱮᱞ ᱠᱚᱲᱟ᱾ ᱦᱳᱭ᱾ ᱟᱫᱚ ᱧᱟᱢ ᱠᱮᱫ ᱞᱤᱧᱟᱭ, ᱟᱫᱚ ᱚᱱᱟ ᱠᱷᱟᱹᱛᱤᱨ ᱠᱟᱹᱴᱤᱡ ᱞᱤᱧ ᱦᱮᱞᱯ ᱠᱮᱫᱮᱭᱟ᱾ ᱵᱟᱝᱟ, ᱤᱧ ᱫᱚ ᱵᱟᱹᱧ ᱯᱟᱹᱛᱭᱟᱹᱜ ᱠᱟᱱᱟ᱾ ᱟᱢ ᱢᱟ ᱚᱱᱮ ᱚᱱᱠᱟ ᱵᱟᱢ ᱯᱟᱹᱛᱭᱟᱹᱜᱼᱟ᱾ ᱫᱮᱞᱟ, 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 ᱚᱲᱟᱜ ᱤᱧ ᱞᱟᱹᱭ ᱠᱟᱛᱮ ᱜᱮ ᱵᱟᱹᱵᱤᱱ ᱪᱟᱞᱟᱜᱼᱟ, ᱪᱤᱠᱟᱹᱧ ᱯᱟᱹᱛᱭᱟᱹᱜᱼᱟ? ᱚ ᱦᱚᱸ᱾ ᱚᱱᱟ ᱠᱷᱟᱹᱛᱤᱨ ᱰᱟᱣᱩᱴᱚᱜ ᱠᱟᱱᱟ᱾ ᱱᱤᱭᱟᱹ ᱯᱚᱨᱮ ᱠᱷᱚᱱ ᱫᱚ ᱞᱟᱹᱭ ᱟᱹᱞᱤᱧ᱾ ᱦᱳᱭ, ᱞᱟᱹᱭ ᱟᱛᱮᱫ ᱞᱤᱧ ᱥᱮᱱᱚᱜᱼᱟ᱾ ᱦᱳᱭ᱾ ᱫᱩᱞᱟᱹᱴ ᱴᱟᱭᱤᱢ ᱦᱩᱭᱩᱜ ᱠᱟᱱ ᱛᱟᱞᱟᱝᱟ, ᱦᱳᱭ᱾ ᱥᱮᱱᱚᱜ ᱟᱞᱟᱝ, ᱦᱮᱸ᱾ ᱦᱳᱭ᱾ ᱥᱮᱱᱚᱜ ᱟᱵᱤᱱ? ᱦᱳᱭ, ᱥᱮᱱᱚᱜ ᱟᱹᱞᱤᱧ᱾ ᱪᱚᱞᱚ, ᱪᱚᱞᱚ᱾ ᱟᱸᱡᱚᱢ ᱵᱤᱱ᱾ ᱵᱟᱝᱟ, ᱵᱟᱹᱞᱤᱧ ᱟᱸᱡᱚᱢᱟ᱾ ᱱᱩᱠᱤᱱ ᱦᱚᱲ ᱫᱚ ᱛᱟᱞᱟᱨᱮ ᱛᱟᱞᱟᱨᱮ ᱯᱟᱸᱡᱟ ᱵᱟᱲᱟ ᱦᱩᱭᱟᱹᱧᱟ, ᱵᱟᱠᱷᱟᱱ ᱵᱟᱝ ᱜᱟᱱᱚᱜᱼᱟ᱾ ᱦᱟᱯᱮ, ᱱᱤᱛᱚᱜ ᱫᱚ ᱚᱲᱟᱜ ᱥᱮᱱ ᱜᱤᱧ ᱨᱩᱣᱟᱹᱲ ᱞᱮᱱ ᱜᱮ᱾ ᱡᱟᱹᱫᱩ ᱫᱟᱭᱟ᱾ ᱦᱮᱸ᱾ ᱭᱟ, ᱛᱮᱦᱮᱧ ᱦᱤᱡᱩᱜ ᱟᱭ ᱛᱚ? ᱟᱢ ᱪᱚᱨᱯᱮ ᱢᱟ ᱰᱟᱣᱩᱴ ᱪᱮᱛᱟᱱ ᱰᱟᱣᱩᱴ, ᱚᱱᱟ ᱪᱮᱛᱟᱱ ᱟᱨᱦᱚᱸ ᱰᱟᱣᱩᱴ᱾ ᱪᱮᱫ ᱤᱧ ᱢᱮᱛᱟᱢᱟ, ᱦᱤᱡᱩᱜ ᱦᱤᱡᱩᱜ ᱫᱤᱱ ᱥᱟᱨᱟ᱾ ᱤᱧ ᱢᱩᱞᱤ ᱪᱮᱛᱟᱱ ᱨᱮ ᱟᱢᱟᱜ ᱯᱟᱹᱛᱭᱟᱹᱣ ᱵᱟᱹᱱᱩᱜ? ᱦᱳᱭ᱾ ᱦᱳᱭ, ᱯᱟᱹᱛᱭᱟᱹᱣ ᱢᱩᱞᱤ ᱪᱮᱛᱟᱱ ᱨᱮ ᱯᱟᱹᱛᱭᱟᱹᱣ ᱢᱮᱱᱟᱜ ᱢᱟᱱᱮ ᱩᱱᱤ ᱠᱩᱲᱤ ᱪᱮᱛᱟᱱ ᱨᱮᱦᱚᱸ ᱯᱟᱹᱛᱭᱟᱹᱣ ᱫᱚᱦᱚᱭ ᱢᱮ᱾ ᱵᱟᱯᱨᱮ᱾ ᱥᱮᱴᱮᱨ ᱩᱛᱟᱹᱨ ᱮᱱᱟᱞᱤᱧ᱾ ᱥᱮᱴᱮᱨ ᱩᱛᱟᱹᱨ ᱮᱱᱟ ᱵᱤᱱ᱾ ᱦᱳᱭ᱾ ᱱᱩᱭᱟᱜ ᱠᱟᱛᱷᱟ ᱜᱮᱢ ᱞᱟᱹᱭᱮᱫ ᱛᱟᱦᱮᱸᱫ, ᱟᱢᱟᱜ ᱱᱩᱭᱟᱜ ᱠᱟᱛᱷᱟ ᱜᱤᱧ ᱞᱟᱹᱭᱮᱫ ᱛᱟᱦᱮᱸᱫ᱾ ᱪᱚᱞᱚ ᱪᱩᱢᱠᱤ᱾ ᱪᱮᱫ? ᱟᱫᱚ ᱢᱩᱞᱤ ᱪᱮᱫ ᱠᱚᱭ ᱞᱟᱹᱭ ᱠᱟᱜ ᱢᱮᱭᱟ? ᱱᱟᱥᱮ ᱱᱟᱥᱮ ᱞᱟᱹᱭ ᱠᱟᱜ ᱢᱮ᱾ ᱦᱳᱭ, ᱞᱟᱹᱭ ᱫᱚᱭ ᱞᱟᱹᱭ ᱠᱟᱜ ᱦᱳᱭ, ᱟᱫᱚ ᱚᱱᱮ ᱚᱱᱠᱟ ᱠᱷᱚᱵᱚᱨ ᱠᱚᱢᱟ ᱵᱩᱡᱷᱟᱹᱣ᱾ ᱪᱚᱞ ᱯᱮ᱾ ᱟᱫᱚ ᱢᱟ, ᱟᱹᱠᱤᱱ ᱜᱮ ᱨᱚᱯᱚᱲ ᱢᱟ ᱦᱚᱪᱚ ᱪᱚᱞ ᱯᱮ, ᱟᱹᱵᱤᱱ ᱨᱚᱯᱚᱲ ᱵᱤᱱ, ᱦᱮᱸ? ᱦᱚᱸ, ᱦᱚᱸ᱾ ᱟᱹᱞᱤᱧ ᱫᱚ ᱚᱱᱛᱮ ᱠᱟᱹᱴᱤᱡ ᱞᱤᱧ ᱥᱟᱦᱟ ᱧᱚᱜᱚᱜ ᱠᱟᱱᱟ, ᱦᱮᱸ? ᱦᱳᱭ, ᱢᱟ ᱨᱚᱯᱚᱲ ᱵᱟᱹᱜᱤ ᱦᱚᱴᱚ ᱟᱹᱞᱤᱧ᱾ ᱦᱳᱭ, ᱦᱳᱭ᱾ ᱠᱟᱹᱴᱤᱡ ᱞᱤᱧ ᱥᱟᱦᱟ ᱧᱚᱜᱚᱜᱼᱟ, ᱦᱳᱭ᱾ ᱟᱫᱚ ᱨᱚᱯᱚᱲ ᱦᱟᱛᱟᱲ ᱟᱨ ᱞᱚᱜᱚᱱ ᱵᱤᱱ ᱦᱤᱡᱩᱜᱼᱟ, ᱦᱳᱭ᱾ ᱞᱚᱜᱚᱱ ᱧᱚᱜ ᱦᱤᱡᱩᱜ ᱫᱚ ᱵᱟᱝᱟ, ᱟᱹᱵᱤᱱ ᱜᱮ ᱞᱚᱜᱚᱱ ᱥᱮᱱᱚᱜ ᱵᱤᱱ, ᱟᱹᱞᱤᱧ ᱞᱤᱧ ᱛᱟᱦᱮᱸ ᱠᱚᱜᱼᱟ ᱚᱱᱟ ᱦᱚᱨ ᱫᱷᱟᱨᱮ ᱥᱮᱫ ᱨᱮ᱾ ᱦᱳᱭ᱾ ᱵᱩᱡᱷᱟᱹᱣ ᱪᱮ? ᱟᱹᱞᱤᱧ ᱜᱮ ᱛᱮᱦᱮᱧ ᱫᱚ ᱦᱟᱸᱜ ᱞᱤᱧ ᱛᱟᱦᱮᱸ᱾ ᱢᱟ ᱪᱩᱢᱠᱤ, ᱦᱮᱸ᱾ ᱟᱹᱞᱤᱧ ᱫᱚᱞᱤᱧ ᱪᱟᱞᱟᱣ ᱦᱟᱛᱟᱲᱚᱜ ᱠᱟᱱᱟ᱾ ᱴᱷᱤᱠ ᱜᱮᱭᱟ, ᱦᱮᱸ᱾ ᱟᱨ ᱞᱚᱜᱚᱱ ᱞᱚᱜᱚᱱ ᱜᱮ ᱱᱟᱦᱟᱜ ᱦᱤᱡᱩᱜ ᱵᱤᱱ᱾ ᱟᱹᱞᱤᱧ ᱫᱚ ᱵᱟᱹᱞᱤᱧ ᱦᱤᱡᱩᱜᱼᱟ, ᱟᱹᱵᱤᱱ ᱵᱤᱱ ᱪᱟᱞᱟᱜᱼᱟ᱾ ᱵᱟᱹᱠᱤᱱ ᱵᱩᱡᱷᱟᱹᱣ ᱫᱟᱲᱮᱭᱟᱜ ᱠᱟᱱᱟ᱾ ᱪᱚᱞᱚ ᱞᱟᱝ, ᱟᱞᱟᱝ ᱫᱚ᱾ ᱟᱹᱵᱤᱱ ᱦᱟᱸᱜ ᱦᱤᱡᱩᱜ ᱵᱤᱱ᱾ ᱠᱟᱹᱢᱤ ᱪᱷᱤᱰᱟᱹᱣ ᱠᱟᱛᱮ᱾ ᱟᱞᱚᱢ ᱵᱟᱹᱜᱤ ᱦᱚᱴᱚ ᱟᱹᱧᱟ, ᱦᱳᱭ᱾ ᱦᱳᱭ, ᱦᱳᱭ᱾ ᱟᱢᱟᱜ ᱧᱩᱛᱩᱢ ᱫᱚ ᱪᱮᱫ ᱛᱮ? ᱤᱧᱟᱹᱜ ᱧᱩᱛᱩᱢ ᱵᱟ? ᱦᱳᱭ, ᱦᱳᱭ᱾ ᱤᱧᱟᱹᱜ ᱧᱩᱛᱩᱢ ᱫᱚ ᱪᱩᱢᱠᱤ᱾ ᱚ ᱦᱚ, ᱦᱳᱭ, ᱪᱩᱢᱠᱤ ᱵᱟ᱾ ᱦᱳᱭ, ᱦᱳᱭ, ᱮᱱᱟᱝ ᱤᱧ ᱫᱟᱫᱟ ᱛᱟᱹᱠᱤᱱ ᱦᱚᱦᱚᱣᱟᱢ ᱠᱟᱱ ᱛᱟᱦᱮᱸᱫ ᱠᱤᱱ ᱵᱟ, ᱪᱩᱢᱠᱤ, ᱪᱩᱢᱠᱤ᱾ ᱦᱳᱭ᱾ ᱚ, ᱦᱳᱭ, ᱦᱳᱭ᱾ ᱟᱨ ᱚᱞ ᱯᱟᱲᱦᱟᱣ ᱠᱚᱫᱚ ᱛᱤᱱᱟᱹᱜ ᱛᱟᱢ ᱛᱮ? ᱚᱞᱚᱜ ᱯᱟᱲᱦᱟᱣ ᱠᱚᱫᱚ ᱪᱩᱞᱦᱟᱹ ᱠᱩᱰᱟᱹᱢ ᱠᱚᱨᱮ ᱜᱮ᱾ ᱚ ᱦᱚ, ᱪᱩᱞᱦᱟᱹ ᱠᱩᱰᱟᱹᱢ ᱠᱚᱨᱮ ᱵᱟ? ᱦᱩᱸ, ᱜᱟᱱᱚᱜᱼᱟ᱾ ᱴᱷᱤᱠ ᱜᱮᱭᱟ᱾ ᱢᱟᱱᱮ ᱤᱧ ᱦᱤᱞᱤ ᱱᱟᱜ ᱚᱠᱚᱭ? ᱵᱩᱡᱷᱟᱹᱣ? ᱦᱮᱸ᱾ ᱢᱟᱱᱮ ᱩᱱᱤ ᱤᱧ ᱫᱟᱫᱟᱭᱤᱡ ᱞᱚᱵᱷᱚᱨ ᱱᱟᱜ, ᱦᱮᱸ᱾ ᱟᱢᱤᱡ ᱡᱚᱴᱟᱣ ᱚᱠᱚᱭ? ᱦᱳᱭ᱾ ᱩᱱᱤ ᱢᱟ ᱠᱤᱪᱷᱤ ᱠᱤᱪᱷᱤ ᱢᱟ ᱞᱟᱹᱭ ᱠᱟᱜ ᱢᱮ ᱜᱮᱭᱟ ᱵᱟ, ᱦᱮᱸ? ᱱᱟᱥᱮ ᱱᱟᱥᱮ᱾ ᱞᱟᱹᱭ ᱠᱟᱣᱫᱤᱧ ᱜᱮᱭᱟ᱾ ᱦᱳᱭ᱾ ᱟᱨ ᱡᱟᱹᱥᱛᱤ ᱪᱮᱫ ᱤᱧ ᱞᱟᱹᱭᱟ? ᱟᱨ ᱢᱟᱱᱮ ᱤᱧ ᱯᱷᱟᱸᱠᱟ ᱜᱤᱭᱟᱹᱧ ᱥᱮ, ᱚᱱᱟᱛᱮ ᱟᱢᱤᱧ ᱫᱩᱞᱟᱹᱲ ᱥᱟᱱᱟᱧ ᱠᱟᱱᱟ, ᱵᱩᱡᱷᱟᱹᱣ? ᱟᱫᱚ ᱪᱮᱫ ᱮᱢ ᱢᱮᱱᱮᱫᱼᱟ ᱢᱟ, ᱦᱮᱸ? ᱟᱢ ᱫᱩᱞᱟᱹᱲᱤᱧᱟᱢ ᱥᱮ ᱵᱟᱝᱟ? ᱟᱫᱚ ᱤᱧ ᱫᱚ ᱪᱮᱫ ᱤᱧ ᱢᱮᱱᱟ? ᱦᱳᱭ᱾ ᱤᱧ ᱫᱤᱫᱤ ᱢᱟᱭ ᱞᱟᱹᱭ ᱠᱟᱣᱫᱤᱧ ᱜᱮ ᱛᱟᱦᱮᱸᱫ ᱫᱚ᱾ ᱟᱫᱚ ᱤᱧ ᱫᱚ ᱞᱟᱹᱭ ᱨᱮᱱᱟᱜ ᱪᱮᱫ ᱜᱮ ᱵᱟᱹᱱᱩᱜ ᱟᱱ ᱛᱤᱧᱟ᱾ ᱴᱷᱤᱠ ᱜᱮᱭᱟ, ᱛᱚᱵᱮ ᱠᱷᱟᱱ ᱢᱟᱱᱮ ᱤᱧ ᱮᱴᱟᱜ ᱠᱚᱲᱟ ᱞᱮᱠᱟ ᱯᱷᱟᱞᱛᱩ ᱠᱚᱲᱟ ᱫᱚ ᱵᱟᱝᱟ, ᱵᱩᱡᱷᱟᱹᱣ᱾ ᱟᱢ ᱡᱩᱫᱤᱢ ᱨᱮᱵᱮᱱᱟ, ᱤᱧ ᱫᱚ ᱟᱞᱮ ᱚᱲᱟᱜ ᱛᱮᱜᱮᱧ ᱤᱫᱤ ᱥᱟᱹᱨᱤ ᱩᱛᱟᱹᱨ ᱢᱮᱭᱟ᱾ ᱟᱨ ᱡᱩᱫᱤᱢ ᱤᱫᱤᱧ ᱠᱷᱟᱱ ᱫᱚᱧ ᱪᱟᱞᱟᱜ ᱜᱮᱭᱟ, ᱟᱫᱚ ᱪᱮᱫ? ᱦᱳᱭ, ᱛᱮᱦᱮᱧ ᱫᱚ ᱵᱟᱠᱷᱟᱱ ᱤᱱᱠᱟᱹ ᱜᱮᱞᱟᱝ ᱨᱚᱯᱚᱲᱟ, ᱵᱩᱡᱷᱟᱹᱣ᱾ ᱟᱨ ᱵᱟᱝᱠᱷᱟᱱ ᱱᱚᱛᱮ ᱱᱟᱦᱟᱜ ᱩᱱᱠᱩ ᱤᱧ ᱫᱟᱫᱟ ᱛᱟᱹᱠᱤᱱ ᱛᱟᱺᱜᱤ ᱵᱷᱟᱜᱟᱜ ᱟᱹᱠᱤᱱ ᱦᱟᱸᱜ, ᱵᱩᱡᱷᱟᱹᱣ᱾ ᱟᱨ ᱢᱤᱫ ᱫᱤᱱ ᱞᱟᱝ ᱨᱚᱯᱚᱲᱟ ᱵᱮᱥ ᱴᱷᱤᱠ ᱟᱨᱦᱚᱸ᱾ ᱦᱳᱭ, ᱪᱚᱞᱚ ᱞᱟᱝ ᱪᱟᱞᱟᱜᱼᱟ, ᱵᱟᱠᱷᱟᱱ ᱠᱤᱱ ᱵᱟᱹᱜᱤ ᱦᱚᱴᱚ ᱟᱞᱟᱝᱟ᱾ ᱦᱳᱭ, ᱪᱚ, ᱪᱚ᱾ ᱪᱚᱞᱚ᱾ ᱚᱠᱟᱛᱮ? ᱦᱮᱸ? ᱚᱠᱟᱛᱮ? ᱚᱠᱟᱛᱮ? ᱚᱠᱟᱛᱮ ᱟᱫᱚ? ᱚᱲᱟᱜ ᱛᱮᱞᱮ ᱥᱮᱱᱚᱜ ᱠᱟᱱᱟ, ᱟᱫᱚ ᱚᱠᱟᱛᱮ? ᱚᱲᱟᱜ ᱛᱮ? ᱦᱳᱭ, ᱦᱳᱭ᱾ ᱱᱩᱠᱤᱱ ᱫᱚ ᱚᱠᱚᱭ? ᱱᱩᱠᱤᱱ? ᱦᱳᱭ᱾ ᱱᱩᱠᱤᱱ ᱫᱚ ᱜᱟᱛᱮ ᱜᱤᱫᱽᱨᱟᱹ᱾ ᱜᱟᱛᱮ ᱠᱩᱲᱤ ᱠᱟᱱᱟᱭ ᱟᱞᱮ ᱱᱩᱭ ᱫᱚ ᱚᱠᱚᱭ? ᱱᱩᱭ? ᱦᱳᱭ? ᱱᱩᱭ ᱫᱚ ᱪᱤᱠᱟᱹ ᱜᱷᱮᱨᱟᱣ ᱟᱠᱟᱫ ᱵᱚᱱᱟ? ᱤᱧ ᱦᱤᱞᱤ ᱠᱟᱱᱟᱭ᱾ ᱟᱞᱮ ᱵᱟᱹᱦᱩ᱾ ᱤᱧ ᱦᱤᱞᱤ ᱠᱟᱱᱟᱭ᱾ ᱟᱯᱮ ᱵᱟᱹᱦᱩ? ᱦᱳᱭ, ᱦᱳᱭ᱾ ᱟᱯᱮ ᱵᱟᱹᱦᱩ ᱢᱟ ᱟᱯᱮ ᱵᱟᱹᱦᱩ ᱠᱟᱱ ᱜᱮᱭᱟ᱾ ᱟᱢ ᱦᱤᱞᱤ ᱠᱟᱹᱱᱟᱹᱧ᱾ ᱦᱳᱭ, ᱦᱳᱭ, ᱤᱧ ᱮᱱᱟᱢ ᱢᱟ᱾ ᱦᱤᱞᱤᱢ ᱦᱩᱭᱩᱜᱼᱟ ᱥᱮ ᱵᱟᱝᱟ ᱢᱟᱥᱮ? ᱦᱤᱞᱤᱢ ᱦᱩᱭᱩᱜ ᱜᱮᱭᱟ ᱥᱮ? ᱦᱤᱞᱤᱧ ᱦᱩᱭᱩᱜᱼᱟ᱾ ᱦᱳᱭ, ᱦᱳᱭ᱾ ᱟᱪᱪᱷᱟ, ᱵᱟᱝᱟ, ᱵᱟᱝᱟ, ᱥᱟᱹᱨᱤ ᱥᱟᱹᱨᱤ ᱞᱟᱹᱭ ᱵᱮᱱ, ᱚᱠᱚᱭ ᱠᱟᱱᱟᱭ? ᱥᱟᱹᱨᱤ ᱥᱟᱹᱨᱤ ᱜᱤᱧ ᱞᱟᱹᱭᱮᱜᱼᱟ, ᱤᱧ ᱦᱤᱞᱤ ᱠᱟᱱᱟᱭ᱾ ᱟᱢ ᱦᱤᱞᱤ ᱠᱟᱱᱟᱭ? ᱦᱳᱭ᱾ ᱱᱩᱭ ᱫᱚ ᱤᱧ ᱡᱟᱶᱟᱭ ᱠᱟᱱᱟᱭ᱾ ᱟᱢ ᱡᱟᱶᱟᱭ ᱠᱟᱱᱟᱭ? ᱟᱨ ᱩᱱᱤ ᱫᱚ ᱤᱨᱤᱞᱤᱧ ᱠᱚᱲᱟ᱾ ᱱᱩᱭ ᱤᱨᱤᱞᱤᱧ ᱠᱚᱲᱟ? ᱱᱚᱣᱟ ᱛᱮᱜᱮ ᱛᱚ ᱪᱮᱫ ᱠᱷᱟᱹᱛᱤᱨ ᱰᱟᱺᱜᱩᱣᱟᱹ ᱠᱚᱲᱟ ᱫᱚᱵᱤᱱ ᱞᱟᱹᱭᱮᱱᱟ ᱢᱟᱥᱮ ᱞᱟᱹᱭ ᱵᱮᱱ? ᱞᱟᱹᱭ ᱠᱮᱜᱼᱟ ᱞᱤᱧ᱾ ᱟᱫᱚ ᱞᱟᱹᱭ ᱟᱹᱠᱤᱱ ᱠᱚᱲᱟ ᱟᱹᱞᱤᱧ ᱨᱮᱱ ᱫᱚ ᱵᱟᱹᱦᱩ ᱠᱚ ᱵᱟᱹᱱᱩᱜ ᱠᱚ ᱛᱟᱹᱞᱤᱧᱟ᱾ ᱫᱷᱳᱠᱟ ᱠᱚᱫᱚ ᱵᱟᱹᱞᱤᱧ ᱫᱷᱳᱠᱟ ᱟᱠᱟᱱᱟ, ᱫᱷᱳᱠᱟ ᱫᱚ ᱵᱟᱵᱚᱱ ᱫᱷᱳᱠᱟ ᱟᱠᱟᱱᱟ᱾ ᱟᱫᱚ ᱵᱷᱩᱛ ᱨᱮ ᱚᱠᱟ ᱠᱷᱚᱱᱟᱜ ᱚᱰᱚᱠ ᱮᱱᱟ ᱵᱟᱹᱦᱩ ᱡᱩᱫᱤ ᱵᱟᱹᱱᱩᱜ ᱠᱚ ᱛᱟᱵᱮᱱ ᱠᱷᱟᱱ? ᱟᱫᱚ ᱦᱳᱭ, ᱵᱟᱹᱦᱩ, ᱱᱩᱭ ᱫᱚ ᱵᱟᱹᱦᱩ ᱚᱲᱟᱜ ᱦᱚᱲ ᱠᱚ ᱠᱩᱥᱤᱭᱟᱫᱮ ᱛᱟᱦᱮᱸᱫ᱾ ᱟᱫᱚ ᱚᱲᱟᱜ ᱦᱚᱲ ᱠᱚ ᱠᱩᱥᱤᱭᱟᱫᱮ ᱛᱟᱦᱚᱞᱮ ᱠᱷᱟᱱ ᱫᱚ ᱟᱹᱞᱤᱧ ᱫᱚ ᱪᱮᱫᱟᱜ? ᱚᱲᱟᱜ ᱦᱚᱲ ᱫᱚ ᱵᱟᱝᱟ, ᱟᱫᱚ ᱟᱡ ᱛᱮᱜᱮ ᱟᱺᱜᱤᱨ ᱟᱹᱜᱩ ᱟᱹᱵᱤᱱ ᱫᱚ ᱟᱹᱞᱤᱧ ᱞᱤᱧ ᱠᱩᱥᱤ ᱠᱟᱜ ᱵᱤᱱᱟ᱾ ᱦᱳᱭ᱾ ᱟᱹᱞᱤᱧ ᱞᱤᱧ ᱠᱩᱥᱤ ᱠᱟᱜ ᱵᱤᱱᱟ᱾ ᱵᱟᱯᱞᱟ ᱠᱚᱨᱮ ᱫᱚ ᱵᱟᱠᱚ ᱫᱩᱞᱟᱹᱲᱮᱫ ᱵᱟᱠᱚ ᱫᱩᱞᱟᱹᱲᱮᱫ᱾ ᱫᱩᱞᱟᱹᱲ ᱫᱚᱠᱚ ᱫᱩᱞᱟᱹᱲᱮᱫ ᱜᱮᱭᱟ, ᱟᱫᱚ ᱚᱲᱟᱜ ᱨᱮ ᱵᱟᱹᱦᱩ ᱢᱮᱱᱟᱭᱟ᱾ ᱦᱮᱸ᱾ ᱟᱫᱚ ᱟᱹᱞᱤᱧ ᱫᱚ ᱛᱟᱦᱚᱞᱮ ᱪᱮᱫᱟᱜ ᱮᱲᱮ ᱠᱟᱛᱷᱟ ᱫᱚᱵᱮᱱ ᱞᱟᱹᱭᱟᱫ ᱞᱤᱧᱟ? ᱢᱟᱲᱟᱝ ᱨᱮ ᱵᱟᱹᱵᱤᱱ ᱞᱟᱹᱭᱟᱫ ᱞᱤᱧᱟ ᱡᱮ ᱟᱹᱞᱤᱧ ᱞᱤᱧ ᱵᱟᱯᱞᱟ ᱟᱠᱟᱱᱟ ᱢᱮᱱᱛᱮ ᱫᱚ᱾ ᱚᱱᱟ ᱡᱩᱫᱤ ᱞᱟᱹᱭ ᱠᱚᱣᱟ ᱞᱤᱧ, ᱵᱟᱹᱵᱤᱱ ᱯᱚᱴᱟᱣ ᱠᱚᱣᱟ᱾ ᱵᱟᱹᱵᱤᱱ ᱯᱚᱴᱟᱣ ᱠᱚᱣᱟ᱾ ᱦᱳᱭ, ᱦᱳᱭ, ᱦᱳᱭ᱾ ᱦᱳᱭ, ᱱᱤᱛ ᱢᱟᱵᱚᱱ ᱵᱟᱲᱟᱭ ᱠᱮᱜᱼᱟ, ᱪᱚᱞᱚ ᱟᱫᱚ ᱚᱲᱟᱜ ᱥᱮᱱ ᱜᱮ ᱪᱟᱞᱟᱜ᱾ ᱚᱱᱟ ᱥᱟᱶᱛᱮ ᱤᱧ ᱦᱚᱸ ᱟᱞᱮ ᱚᱲᱟᱜ ᱵᱟᱹᱜᱤ ᱠᱟᱛᱮᱧ ᱪᱟᱞᱟᱜᱼᱟ᱾ ᱦᱳᱭ, ᱟᱢ ᱦᱚᱸ ᱪᱟᱞᱟᱜ ᱢᱮ ᱟᱯᱮ ᱚᱲᱟᱜ ᱛᱮ, ᱟᱨ ᱟᱹᱞᱤᱧ ᱦᱚᱸᱞᱤᱧ ᱪᱟᱞᱟᱣ ᱡᱚᱝᱚᱜᱼᱟ᱾ ᱱᱩᱠᱤᱱ ᱡᱟᱞ ᱪᱮᱴᱟ ᱦᱮᱞ ᱫᱚ ᱱᱚᱝᱠᱟ ᱠᱤᱱ ᱛᱟᱦᱮᱸ ᱦᱚᱪᱚ᱾ ᱪᱚᱞᱚ, ᱪᱚᱞᱚ, ᱟᱞᱟᱝ ᱫᱚᱞᱟᱝ ᱪᱟᱞᱟᱣ ᱞᱮᱱ ᱜᱮ, ᱪᱚᱞᱚ, ᱛᱟᱦᱮᱸ ᱦᱚᱪᱚ ᱠᱤᱱ᱾ ᱪᱮᱫ ᱢᱟᱨ, ᱟᱹᱰᱤ ᱡᱳᱨ ᱢᱟᱨ ᱞᱟᱝ ᱯᱟᱲᱟᱣ ᱠᱮᱜᱼᱟ ᱥᱟᱹᱨᱤ ᱜᱮ᱾ ᱟᱹᱰᱤ ᱡᱳᱨ ᱭᱟ᱾ ᱥᱟᱹᱨᱤ ᱜᱮ, ᱵᱟᱯᱞᱟ ᱠᱚᱲᱟ ᱦᱩᱭ ᱟᱛᱮᱫ ᱰᱟᱺᱜᱩᱣᱟᱹ ᱠᱚᱲᱟ ᱞᱟᱝ ᱞᱟᱹᱭ ᱠᱮᱜᱼᱟ, ᱟᱹᱰᱤ ᱢᱟᱨᱟᱝ ᱞᱟᱝ ᱟᱹᱰᱤ ᱥᱮᱬᱟ ᱵᱷᱩᱞ ᱛᱟᱞᱟᱝ ᱭᱟ᱾ ᱵᱷᱩᱞ ᱛᱟᱞᱟᱝ ᱱᱚᱣᱟ ᱫᱚ᱾ ᱭᱟ, ᱱᱚᱣᱟ ᱢᱮᱱᱛᱮ ᱡᱚᱛᱚ ᱦᱚᱲ ᱛᱮ ᱫᱟᱞ ᱡᱚᱛᱚ ᱦᱚᱲ ᱛᱮᱠᱚ ᱫᱟᱣ ᱠᱮᱫ ᱞᱟᱝᱟ᱾ ᱤᱧ ᱫᱚ ᱯᱟᱞᱮ ᱢᱤᱫ ᱯᱟᱥᱴᱟ ᱛᱮ ᱢᱟᱨ ᱯᱟᱲᱟᱣ, ᱵᱟᱝᱟ, ᱵᱟᱱᱟᱨ ᱯᱟᱥᱴᱟ ᱛᱮ ᱢᱟᱨ ᱯᱟᱲᱟᱣ᱾ ᱵᱟᱯᱟᱨᱮ, ᱥᱟᱹᱨᱤ ᱜᱮ ᱱᱚᱝᱠᱟ ᱫᱚ ᱵᱟᱭ ᱴᱷᱤᱠ ᱠᱟᱱᱟ᱾ ᱱᱚᱝᱠᱟ ᱫᱚ ᱟᱫᱚ ᱵᱟᱞᱟᱝ ᱟᱞᱟᱝ ᱢᱟ ᱢᱟᱨ ᱞᱟᱝ ᱡᱚᱢ ᱠᱮᱜᱼᱟ᱾ ᱦᱳᱭ᱾ ᱟᱯᱮ ᱡᱮᱢᱚᱱ ᱢᱟᱨ ᱵᱟᱯᱮ ᱡᱚᱢᱟ᱾ ᱡᱚᱢᱟ, ᱦᱳᱭ᱾ ᱚᱱᱟ ᱵᱟᱠᱷᱨᱟ ᱪᱮᱥᱴᱟᱭ ᱛᱟᱵᱚᱱ ᱯᱮ᱾ ᱟᱨ ᱵᱟᱯᱞᱟ ᱠᱚᱲᱟ ᱵᱷᱩᱞᱟ, ᱟᱹᱞᱤᱧ ᱞᱮᱠᱟ ᱫᱚ ᱟᱞᱚᱯᱮ ᱠᱟᱹᱢᱤᱭᱟ᱾ ᱟᱞᱚᱯᱮ ᱠᱟᱹᱢᱤᱭᱟ, ᱵᱟᱯᱞᱟ ᱠᱚᱲᱟ ᱦᱩᱭ ᱟᱛᱮᱫ ᱦᱩᱭ ᱟᱛᱮᱫ ᱰᱟᱺᱜᱩᱣᱟᱹ ᱠᱚᱲᱟ ᱫᱚ ᱟᱞᱚᱯᱮ ᱞᱟᱹᱭᱚᱜᱼᱟ᱾